ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱛᱮᱦᱮᱧ ᱵᱚᱱ ᱠᱟᱛᱷᱟᱜᱼᱟ ᱥᱟᱶᱛᱟ ᱨᱮᱱᱟᱜ ᱢᱤᱫ ᱦᱚᱯᱚᱱ ᱥᱟᱹᱦᱤᱡᱟᱜ ᱥᱟᱛᱟᱢ ᱤᱫᱤ ᱠᱟᱛᱮ, ᱡᱟᱦᱟᱸ ᱞᱮᱠᱟ ᱫᱚ ᱟᱹᱰᱤ ᱜᱟᱱ ᱵᱚᱱ ᱟᱸᱡᱚᱢ ᱟᱠᱟᱫᱟ, ᱟᱵᱚᱣᱟᱜ ᱡᱟᱦᱟᱸ ᱞᱮᱠᱟ ᱫᱚ ᱟᱵᱚᱱᱟᱜ ᱥᱟᱶᱛᱟ ᱨᱮ ᱢᱮᱱᱟᱜᱼᱟ, ᱡᱟᱦᱟᱸ ᱞᱮᱠᱟ ᱫᱚ ᱠᱤᱥᱠᱩ ᱢᱟᱱᱰᱤ, ᱚᱱᱟ ᱥᱟᱶᱛᱮ ᱴᱩᱰᱩ ᱵᱮᱥᱨᱟ ᱵᱟᱝ ᱠᱚ ᱯᱮᱲᱟᱜᱼᱟ᱾ ᱱᱚᱣᱟ ᱢᱟ ᱟᱸᱡᱚᱢ ᱠᱟᱛᱷᱟ ᱠᱟᱱᱟ᱾ ᱮᱱᱠᱷᱟᱱ ᱥᱟᱹᱨᱤ ᱜᱮ ᱪᱮᱫᱟᱜ ᱵᱟᱝ ᱠᱚ ᱯᱮᱲᱟᱜᱼᱟ? ᱦᱚᱸᱜᱼᱚᱭ ᱱᱚᱣᱟ ᱠᱩᱠᱞᱤ ᱠᱚ ᱦᱤᱡᱩᱜ ᱠᱟᱱᱟ ᱱᱤᱛ, ᱵᱟᱲᱟᱭ ᱥᱟᱱᱟᱭᱮᱫ ᱠᱚᱣᱟ ᱡᱩᱣᱟᱹᱱ ᱠᱚ᱾ ᱮᱱᱠᱷᱟᱱ ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ, ᱟᱵᱚᱱᱟᱜ ᱥᱟᱶᱛᱟ ᱨᱮᱱᱟᱜ ᱦᱚᱯᱚᱱ ᱦᱚᱯᱚᱱ ᱥᱟᱛᱟᱢ ᱟᱥᱛᱮ ᱟᱥᱛᱮ ᱛᱮᱵᱚᱱ ᱥᱟᱵ ᱤᱫᱤᱭᱟ ᱟᱨ ᱡᱟᱦᱟᱸ ᱥᱟᱶᱛᱟ ᱨᱮᱱᱟᱜ ᱪᱚᱨᱪᱟ ᱵᱚᱱ ᱪᱚᱨᱪᱟᱭᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱡᱟᱦᱟᱸ ᱫᱚ ᱦᱟᱸᱜ ᱜᱩᱨᱩ ᱵᱟᱵᱟ ᱥᱚᱢᱟᱭ ᱠᱤᱥᱠᱩ, ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱥᱟᱹᱨᱤ ᱫᱷᱚᱨᱚᱢ ᱠᱷᱚᱱ᱾ ᱜᱩᱨᱩ ᱵᱟᱵᱟ, ᱡᱚᱦᱟᱨ, ᱚᱱᱟ ᱥᱟᱶᱛᱮ ᱥᱟᱹᱜᱩᱱ ᱫᱟᱨᱟᱢ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱮᱠᱟᱞ, ᱦᱚᱸᱜᱼᱚᱭ ᱡᱟᱦᱟᱸ ᱞᱮᱠᱟ ᱟᱵᱚᱱᱟᱜ ᱥᱟᱶᱛᱟ ᱨᱮ, ᱟᱵᱚᱱᱟᱜ ᱥᱚᱢᱟᱡᱽ ᱨᱮ ᱡᱟᱦᱟᱸ ᱞᱮᱠᱟ ᱫᱚ ᱦᱟᱸᱜ ᱟᱵᱚᱱᱟᱜ ᱥᱟᱶᱛᱟ ᱥᱚᱢᱟᱡᱽ ᱨᱮ ᱢᱤᱫᱴᱟᱝ ᱵᱚᱱ ᱟᱸᱡᱚᱢ ᱟᱠᱟᱫᱟ, ᱡᱟᱦᱟᱸ ᱞᱮᱠᱟ ᱫᱚ ᱟᱞᱮ ᱡᱩᱣᱟᱹᱱ ᱠᱚ, ᱡᱟᱦᱟᱸ ᱫᱚ ᱠᱤᱥᱠᱩ ᱚᱱᱟ ᱥᱟᱶᱛᱮ ᱢᱟᱱᱰᱤ ᱦᱟᱸᱜ ᱵᱟᱝ ᱠᱚ ᱯᱮᱲᱟᱜᱼᱟ᱾ ᱮᱱᱠᱷᱟᱱ ᱱᱚᱣᱟ ᱫᱚ ᱪᱮᱫᱟᱜ ᱵᱟᱝ ᱠᱚ ᱯᱮᱲᱟᱜᱼᱟ? ᱦᱮᱸ, ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱡᱟᱹᱛᱤᱭᱟᱜ ᱡᱟᱦᱟᱸ ᱥᱚᱢᱟᱡᱽ ᱵᱮᱵᱚᱥᱛᱷᱟ ᱛᱟᱵᱚᱱ, ᱱᱚᱣᱟ ᱥᱚᱢᱟᱡᱽ ᱵᱮᱵᱚᱥᱛᱷᱟ ᱫᱚ ᱥᱟᱱᱛᱟᱲ ᱡᱟᱹᱛᱤᱭᱟᱜ ᱥᱟᱥᱛᱚᱨ ᱠᱟᱛᱷᱟ, ᱫᱷᱚᱨᱚᱢ ᱜᱨᱚᱱᱛᱷᱚ, ᱡᱚᱢᱥᱤᱢ ᱵᱤᱱᱛᱤ ᱵᱮᱲᱦᱟᱭ ᱛᱮ ᱱᱚᱣᱟ ᱫᱚ ᱟᱹᱛᱤᱧ ᱢᱮᱱᱟᱜᱼᱟ᱾ ᱥᱟᱶᱛᱟ ᱨᱮᱱᱟᱜ ᱛᱤᱱᱟᱹᱜ ᱚᱲᱮ ᱚᱲᱯᱟᱛ ᱟᱵᱚᱣᱟᱜ ᱠᱟᱹᱢᱤᱦᱚᱨᱟ ᱢᱮᱱᱟᱜ ᱛᱟᱵᱚᱱ ᱫᱚ, ᱥᱮᱨᱣᱟ ᱢᱮᱱᱟᱜ ᱫᱚ, ᱥᱟᱱᱟᱢ ᱜᱮ ᱡᱚᱢᱥᱤᱢ ᱵᱤᱱᱛᱤ ᱵᱮᱲᱦᱟᱭ ᱛᱮᱜᱮ ᱢᱮᱱᱟᱜᱼᱟ᱾ ᱱᱚᱣᱟ ᱫᱚ ᱟᱵᱚ ᱨᱮᱱ ᱢᱟᱹᱱᱢᱤ ᱥᱤᱥᱤᱨᱡᱟᱹᱣᱤᱡ ᱴᱷᱟᱹᱠᱩᱨᱟᱜ ᱠᱟᱛᱷᱟ ᱞᱮᱠᱟᱛᱮ ᱢᱟᱹᱱᱢᱤ ᱟᱹᱨᱩ ᱥᱩᱛᱟᱹᱜᱤᱡ ᱞᱤᱴᱟᱹ ᱜᱚᱸᱥᱟᱭ ᱥᱮ ᱟᱵᱚᱨᱮᱱ ᱢᱟᱨᱟᱝ ᱵᱩᱨᱩᱣᱟᱜ ᱞᱟᱹᱭ ᱥᱮᱬᱟ ᱠᱟᱛᱷᱟ ᱛᱮ ᱩᱱᱤᱭᱟᱜ ᱢᱚᱪᱟ ᱨᱮᱱᱟᱜ ᱡᱟᱦᱟᱸ ᱵᱟණᱤ ᱠᱟᱱᱟ, ᱢᱟᱹᱱᱢᱤ ᱞᱟᱹᱭᱟᱫ ᱠᱚ ᱛᱟᱦᱮᱱ ᱯᱳᱭᱞᱳ ᱨᱮ, ᱚᱱᱟ ᱠᱟᱛᱷᱟ ᱞᱮᱠᱟᱛᱮ ᱱᱚᱣᱟ ᱪᱤᱱ ᱠᱟᱱᱟ᱾ ᱟᱫᱚ ᱚᱱᱟ ᱨᱮᱱᱟᱜ ᱡᱚᱢᱥᱤᱢ ᱵᱤᱱᱛᱤ ᱨᱮᱱᱟᱜ ᱦᱤᱸᱥ ᱨᱮᱵᱚᱱ ᱵᱚᱞᱚ ᱞᱮᱱᱠᱷᱟᱱ ᱧᱮᱞᱚᱜᱼᱟ, ᱢᱤᱫ ᱚᱠᱛᱚ ᱡᱟᱦᱟᱸᱭ ᱫᱚ ᱞᱤᱴᱟᱹ ᱥᱚᱸᱜᱮ ᱠᱚ ᱢᱟᱹᱱᱢᱤ ᱠᱚ ᱫᱩᱲᱩᱵ ᱛᱤᱸᱜᱩᱱ ᱠᱟᱱ ᱛᱟᱦᱮᱸᱫ, ᱩᱱ ᱚᱠᱛᱚ ᱨᱮ ᱠᱤᱥᱠᱩ ᱢᱤᱫᱴᱟᱝ ᱫᱚᱠᱚ ᱨᱟᱯᱟᱡᱽ ᱮᱱᱟ ᱠᱚ, ᱠᱤᱥᱠᱩ ᱠᱚ ᱟᱫᱚ ᱜᱟᱲ ᱦᱟᱹᱴᱤᱧᱟᱫ ᱠᱚᱣᱟ᱾ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱥᱟᱢᱟᱝ ᱨᱮ ᱫᱚᱦᱚ ᱠᱟᱛᱮ ᱞᱤᱴᱟᱹ ᱜᱚᱸᱥᱟᱭ ᱜᱟᱲ ᱮ ᱦᱟᱹᱴᱤᱧᱟᱫ ᱠᱚᱣᱟ ᱟᱨ ᱡᱟᱹᱛᱤ ᱯᱟᱹᱨᱤᱥ ᱮ ᱦᱟᱹᱴᱤᱧ ᱠᱮᱫ ᱛᱟᱠᱚᱣᱟ᱾ ᱚᱱᱟ ᱡᱟᱹᱛᱤ ᱯᱟᱹᱨᱤᱥ ᱨᱮ ᱢᱮᱱ ᱠᱮᱫᱟᱭ ᱡᱮ ᱢᱤᱫ ᱯᱟᱹᱨᱤᱥ ᱠᱟᱱ ᱜᱮ, ᱢᱤᱫ ᱵᱚᱭᱦᱟ ᱠᱟᱱᱟ ᱵᱚᱱ ᱯᱮ, ᱢᱤᱫ ᱡᱷᱟᱲ ᱠᱟᱱᱟ, ᱢᱤᱫᱴᱟᱝ ᱜᱮ ᱤᱛᱟᱹ ᱠᱟᱱᱟ, ᱚᱱᱟ ᱢᱤᱫ ᱯᱟᱹᱨᱤᱥ ᱨᱮ ᱟᱞᱚᱯᱮ ᱵᱟᱯᱞᱟᱜᱼᱟ᱾ ᱟᱨ ᱢᱤᱫᱴᱟᱝ ᱪᱮᱫ, ᱠᱤᱥᱠᱩ ᱟᱨ ᱢᱟᱱᱰᱤ ᱢᱚᱫᱽᱫᱷᱮ ᱨᱮ ᱢᱤᱫᱴᱟᱝ ᱵᱷᱮᱯᱮᱜᱮᱫ ᱦᱩᱭᱱᱟ, ᱛᱟᱯᱟᱢ ᱛᱩᱯᱩᱫ ᱦᱩᱭ ᱞᱮᱱᱟ, ᱟᱨ ᱴᱩᱰᱩ ᱵᱮᱥᱨᱟ ᱠᱚ ᱥᱚᱸᱜᱮ ᱢᱤᱫᱴᱟᱝ ᱵᱷᱮᱯᱮᱜᱮᱫ ᱦᱩᱭᱱᱟ, ᱛᱟᱯᱟᱢ ᱛᱩᱯᱩᱫ ᱦᱩᱭᱱᱟ᱾ ᱩᱱᱠᱩ ᱨᱮᱦᱚᱸ ᱵᱟᱪᱚᱠ ᱠᱮᱫᱟ ᱡᱮ ᱟᱯᱮ ᱟᱞᱚᱯᱮ ᱯᱮᱲᱟᱜᱼᱟ᱾ ᱮᱠᱷᱚᱱ ᱠᱤᱥᱠᱩ ᱢᱟᱱᱰᱤᱭᱟᱜ ᱠᱟᱛᱷᱟ ᱵᱚᱱ ᱧᱮᱞᱟ, ᱴᱩᱰᱩ ᱵᱮᱥᱨᱟᱜ ᱠᱟᱛᱷᱟ ᱵᱚᱱ ᱥᱟᱵᱟ, ᱚᱱᱟ ᱡᱚᱢᱥᱤᱢ ᱵᱤᱱᱛᱤ ᱨᱮᱱᱟᱜ ᱠᱟᱛᱷᱟ ᱫᱚ ᱟᱹᱰᱤ ᱢᱟᱨᱟᱝ ᱜᱮᱭᱟ᱾ ᱛᱚ ᱱᱚᱣᱟ ᱦᱤᱥᱟᱹᱵ ᱛᱮ ᱡᱮᱦᱮᱛᱩ ᱦᱟᱸᱜ ᱴᱩᱰᱩ ᱵᱮᱥᱨᱟ ᱠᱤᱥᱠᱩ ᱢᱟᱱᱰᱤᱭᱟᱜ ᱠᱟᱛᱷᱟ ᱵᱚᱱ ᱜᱟᱞᱚᱪ ᱮᱫᱟ, ᱚᱱᱟᱨᱮ ᱠᱤᱥᱠᱩ ᱟᱨ ᱢᱟᱱᱰᱤ ᱠᱚ ᱛᱟᱞᱟᱨᱮ ᱵᱷᱮᱯᱮᱜᱮᱫ ᱥᱤᱨᱡᱟᱹᱣ ᱮᱱᱟ᱾ ᱠᱤᱥᱠᱩ ᱠᱚᱫᱚ ᱠᱚ ᱨᱟᱯᱟᱡᱽ ᱮᱱᱟ, ᱟᱹᱰᱤ ᱠᱚ ᱠᱤᱥᱟᱹᱬ ᱮᱱᱟ᱾ ᱟᱨ ᱠᱚᱭᱰᱟ ᱜᱟᱲ ᱟᱹᱰᱤ ᱪᱮᱦᱮᱞ ᱵᱚᱦᱮᱞ ᱮᱠᱫᱚᱢ ᱠᱮᱴᱮᱡ ᱮᱱ ᱛᱟᱠᱚᱣᱟ᱾ ᱟᱨ ᱩᱱᱠᱩᱣᱟᱜ ᱤᱭᱟᱹᱨᱮ, ᱩᱱᱠᱩᱣᱟᱜ ᱚᱫᱷᱤᱱ ᱨᱮ ᱟᱨᱚ ᱮᱴᱟᱜ ᱮᱴᱟᱜ ᱟᱵᱚ ᱯᱟᱹᱨᱤᱥ ᱨᱮᱱ ᱦᱚᱲ ᱠᱚᱦᱚᱸ ᱠᱚ ᱩᱱᱠᱩ ᱦᱮᱡ ᱢᱮᱥᱟᱭᱮᱱᱟ ᱠᱚ, ᱠᱟᱹᱢᱤ ᱠᱤᱥᱟᱹᱬ ᱨᱮᱠᱚ ᱛᱟᱦᱮᱸᱭᱮᱱᱟ᱾ ᱛᱚ ᱱᱩᱠᱩ ᱢᱩᱫᱽᱨᱮ ᱢᱟᱱᱰᱤ ᱠᱚᱫᱚ ᱱᱩᱠᱩ ᱦᱚᱸ ᱟᱹᱰᱤ ᱠᱚ ᱠᱤᱥᱟᱹᱬ ᱮᱱᱟ ᱠᱚ᱾ ᱛᱟᱦᱞᱮ ᱥᱟᱱᱟᱢ ᱦᱚᱲ ᱜᱮ ᱴᱩᱰᱩ ᱠᱚᱫᱚ ᱠᱤᱥᱠᱩ ᱠᱚᱨᱮᱱ ᱚᱲᱟᱜ ᱨᱮᱠᱚ ᱵᱚᱥᱚᱵᱟᱥ ᱠᱟᱱᱟ, ᱩᱱᱠᱩ ᱢᱟᱹᱫᱟᱹᱲᱤᱭᱟᱹᱭᱮᱱᱟ ᱠᱚ, ᱥᱮ ᱱᱩᱠᱩ ᱵᱟᱥᱠᱮ ᱠᱚᱫᱚ ᱱᱩᱠᱩᱣᱟᱜ ᱪᱟᱥᱵᱟᱥ ᱠᱚ ᱧᱮᱞ ᱠᱮᱫᱟ ᱠᱚ, ᱥᱮ ᱱᱩᱠᱩ ᱦᱮᱢᱵᱨᱚᱢ ᱠᱚᱫᱚ ᱱᱩᱠᱩᱣᱟᱜ ᱚᱲᱟᱜ ᱨᱮᱱ ᱫᱮᱣᱟᱱ ᱮᱱᱟ ᱠᱚ, ᱚᱱᱟ ᱠᱚ ᱠᱟᱹᱢᱤ ᱦᱚᱨᱟ ᱠᱚ ᱥᱟᱵ ᱠᱮᱫᱟ᱾ ᱥᱚᱨᱮᱱ ᱠᱚᱫᱚ ᱱᱩᱠᱩ ᱨᱮᱱ ᱠᱚ ᱥᱤᱯᱟᱹᱦᱤ ᱮᱱᱟ ᱠᱚ ᱠᱤᱥᱠᱩ ᱠᱚᱨᱮᱱ, ᱟᱨ ᱢᱟᱱᱰᱤ ᱠᱚᱫᱚ ᱠᱤᱥᱠᱩ ᱠᱚᱣᱟᱜ ᱱᱚᱣᱟ ᱤᱭᱟᱹᱨᱮ ᱵᱟᱠᱚ ᱵᱚᱥᱚᱛᱟ ᱥᱮ ᱵᱟᱠᱚ ᱥᱤᱠᱟᱹᱨ ᱞᱮᱫᱟ, ᱵᱟᱠᱚ ᱵᱟᱛᱟᱣ ᱞᱮᱫᱟ᱾ ᱛᱚ ᱵᱟᱠᱚ ᱵᱟᱛᱟᱣᱮᱭᱟ, ᱵᱟᱠᱚ ᱵᱟᱛᱟᱣᱮᱭᱟ, ᱴᱷᱤᱠ ᱜᱮᱭᱟ, ᱚᱥᱩᱵᱤᱫᱷᱟ ᱫᱚ ᱵᱟᱝ ᱠᱟᱱᱟ᱾ ᱩᱱ ᱥᱚᱢᱚᱭ ᱨᱮᱱᱟᱜ ᱠᱟᱛᱷᱟ ᱠᱟᱱᱟ, ᱢᱟᱹᱱᱢᱤᱭᱟᱜ ᱛᱚ ᱦᱤᱸᱥᱟᱹ ᱨᱤᱥᱟᱹ ᱡᱤᱣᱤ ᱨᱮ ᱵᱟᱝ ᱛᱟᱦᱮᱸ ᱠᱟᱱᱟ᱾ ᱛᱚ ᱢᱟᱱᱰᱤ ᱠᱚᱫᱚ ᱟᱫᱚ ᱠᱤᱥᱟᱹᱬ ᱮᱱᱟ ᱠᱚ ᱫᱚᱢᱮ᱾ ᱛᱚ ᱠᱤᱥᱠᱩ ᱨᱟᱡᱽ ᱡᱟᱦᱟᱸ ᱨᱮ ᱛᱟᱦᱮᱸ ᱠᱟᱱ ᱫᱚᱭ, ᱢᱤᱫᱴᱟᱝ ᱥᱩᱲᱟᱹ ᱱᱟᱹᱭ ᱫᱷᱟᱨᱮ ᱨᱮ ᱱᱩᱠᱩᱣᱟᱜ ᱫᱚ ᱟᱭᱟᱜ ᱨᱟᱡᱽ ᱢᱤᱫ ᱜᱟᱲ ᱢᱮᱱᱟᱜ ᱛᱟᱭᱟ, ᱡᱟᱦᱟᱸ ᱫᱚ ᱨᱟᱡᱽᱫᱷᱟᱱᱤ ᱢᱮᱱᱟᱜ ᱛᱟᱭᱟ, ᱥᱮ ᱚᱱᱠᱟᱱᱟᱜ ᱠᱚ ᱨᱟᱡᱽ ᱠᱚᱭᱰᱟ ᱠᱚᱣᱟᱜ ᱜᱟᱲ ᱢᱮᱱᱟᱜᱼᱟ᱾ ᱛᱟᱦᱞᱮ ᱩᱱᱠᱩ ᱨᱮᱱ ᱡᱟᱦᱟᱸ ᱩᱱᱤ ᱠᱤᱥᱠᱩ ᱨᱟᱡᱽ ᱨᱮᱱ ᱟᱹᱰᱤ ᱫᱩᱞᱟᱹᱲ ᱢᱤᱫᱴᱟᱝ ᱦᱚᱯᱚᱱ ᱮᱨᱟᱭ ᱛᱟᱦᱮᱸ ᱠᱟᱱᱟ᱾ ᱩᱱᱤ ᱫᱚ ᱨᱟᱡᱽ ᱦᱚᱯᱚᱱ ᱮᱨᱟ ᱟᱨᱠᱤ, ᱠᱤᱥᱠᱩ ᱨᱟᱯᱟᱡᱽ ᱦᱚᱯᱚᱱ ᱮᱨᱟ᱾ ᱱᱩᱭᱟᱜ ᱟᱹᱰᱤ ᱪᱚᱞ ᱵᱚᱞ ᱩᱵ ᱛᱟᱦᱮᱸ ᱠᱟᱱ ᱛᱟᱭᱟ, ᱟᱹᱰᱤ ᱧᱮᱞᱛᱮ ᱟᱹᱰᱤ ᱪᱚᱨᱚᱠ ᱮ ᱛᱟᱦᱮᱸ ᱠᱟᱱᱟ᱾ ᱛᱟᱦᱞᱮ ᱱᱩᱭᱟᱜ ᱱᱚᱜᱼᱚᱭ ᱪᱚᱞ ᱵᱚᱞ ᱡᱟᱦᱟᱸ ᱩᱵ ᱛᱟᱦᱮᱸ ᱠᱟᱱ ᱛᱟᱭᱟ, ᱚᱱᱟ ᱩᱵ ᱥᱟᱢᱴᱟᱣ ᱞᱟᱹᱜᱤᱫ ᱟᱨᱦᱚᱸ ᱱᱩᱭ ᱨᱮᱱ ᱫᱚ ᱠᱟᱹᱲᱢᱤ ᱠᱚ ᱛᱟᱦᱮᱸ ᱠᱟᱱᱟ᱾ ᱛᱚ ᱮᱢᱚᱱ ᱩᱵ ᱛᱟᱭ, ᱚᱱᱟ ᱟᱲᱟᱜ ᱞᱮᱠᱷᱟᱡ ᱚᱛ ᱛᱮ ᱩᱵ ᱜᱚᱦᱚᱲᱚᱜ ᱪᱟᱞᱟᱜ ᱛᱟᱭᱟ᱾ ᱟᱨᱦᱚᱸ ᱚᱱᱠᱟ ᱠᱚ ᱠᱟᱹᱲᱢᱤ ᱛᱮᱠᱚ ᱥᱟᱢᱴᱟᱣ ᱛᱟᱭᱟ, ᱥᱮ ᱠᱚ ᱢᱤᱫ ᱥᱚᱸᱜᱮ ᱛᱮᱠᱚ ᱛᱟᱦᱮᱱᱟ᱾ ᱩᱱᱠᱩ ᱢᱤᱫ ᱫᱤᱱ ᱩᱢᱩᱜ ᱠᱚ ᱪᱟᱞᱟᱣ ᱠᱟᱱᱟ᱾ ᱟᱠᱚ ᱨᱟᱡᱽᱜᱟᱲ ᱨᱮᱱᱟᱜ ᱫᱷᱟᱨᱮ ᱛᱮᱜᱮ ᱥᱩᱲᱟᱹ ᱱᱟᱹᱭ ᱟᱹᱛᱩ ᱥᱮᱱ ᱟᱠᱟᱱᱟ, ᱵᱚᱦᱮᱞᱚᱜ ᱠᱟᱱᱟ᱾ ᱥᱩᱲᱟᱹ ᱱᱟᱹᱭ ᱨᱮ ᱛᱩᱯᱩᱱ ᱠᱚ ᱪᱟᱞᱟᱜᱼᱟ᱾ ᱨᱟᱡᱟᱜ ᱫᱚ ᱟᱞᱟᱫᱟ ᱜᱷᱟᱴ ᱢᱮᱱᱟᱜᱼᱟ, ᱨᱟᱡᱽ ᱦᱚᱯᱚᱱ ᱮᱨᱟ ᱠᱚ ᱛᱩᱯᱩᱱᱟ, ᱨᱟᱡᱽ ᱨᱟᱱᱤ ᱠᱚᱠᱚ ᱛᱩᱯᱩᱱᱟ᱾ ᱚᱸᱰᱮ ᱫᱚ ᱥᱟᱫᱷᱟᱨᱚᱱ ᱦᱚᱲ ᱫᱚ ᱵᱟᱠᱚ ᱪᱟᱞᱟᱜᱼᱟ᱾ ᱛᱚ ᱱᱤᱝᱠᱟᱹᱱ ᱚᱵᱚᱥᱛᱷᱟ ᱨᱮ ᱢᱤᱫ ᱫᱤᱱ ᱱᱚᱣᱟ ᱧᱮᱞ ᱮᱱᱟ ᱡᱮ ᱨᱟᱡᱽ ᱦᱚᱯᱚᱱ ᱮᱨᱟᱭ ᱛᱩᱯᱩᱱ ᱠᱟᱱᱟ, ᱟᱨ ᱩᱱᱤᱭᱟᱜ ᱩᱵ ᱡᱚᱠᱷᱚᱱᱮ ᱡᱤᱭᱮᱢ ᱮᱫᱟ, ᱰᱩᱵᱩᱡᱚᱜ ᱠᱟᱱᱟᱭ᱾ ᱛᱚ ᱧᱮᱞ ᱫᱟ ᱯᱟᱥ ᱨᱮ ᱢᱤᱫᱴᱟᱝ ᱞᱟᱲ ᱥᱟᱠᱟᱢ ᱨᱮ ᱢᱤᱫᱴᱟᱝ ᱪᱮᱫ ᱪᱚ ᱯᱚᱴᱚᱢ ᱠᱟᱛᱮ ᱚᱱᱟ ᱵᱚᱦᱮᱞᱚᱜ ᱫᱟᱜ ᱨᱮ ᱟᱹᱛᱩ ᱦᱤᱡᱩᱜ ᱠᱟᱱᱟ᱾ ᱛᱚ ᱱᱚᱣᱟ ᱟᱹᱛᱩ ᱫᱟᱜ ᱨᱮ ᱚᱱᱟ ᱥᱟᱵ ᱠᱟᱛᱮ ᱩᱱᱠᱩ ᱢᱮᱛᱟᱫ ᱠᱚᱣᱟ, "ᱪᱮᱫ ᱠᱟᱱᱟ ᱢᱟᱥᱮ ᱱᱚᱣᱟ ᱧᱮᱞ ᱯᱮ?" ᱩᱱᱠᱩ ᱨᱮ ᱟᱞᱮ ᱨᱮᱱ ᱜᱟᱛᱮ ᱠᱩᱲᱤ ᱠᱚ, ᱠᱟᱹᱲᱢᱤ ᱠᱚ ᱢᱮᱛᱟᱫ ᱠᱚᱣᱟ᱾ ᱟᱫᱚ ᱩᱱᱠᱩ ᱠᱚ ᱞᱟᱲᱟ ᱠᱟᱛᱮ ᱠᱚ ᱧᱮᱞᱟ ᱡᱮ ᱵᱟᱨᱭᱟ ᱩᱵ ᱯᱤᱴᱤ ᱢᱮᱱᱟᱜᱼᱟ, ᱩᱵ ᱯᱩᱴᱞᱤ ᱢᱮᱱᱟᱜᱼᱟ, ᱜᱩᱲᱩ ᱯᱩᱴᱞᱩ ᱠᱟᱛᱮ ᱚᱱᱟᱨᱮ ᱨᱮᱫ ᱟᱠᱟᱱᱟ᱾ ᱟᱨ ᱛᱟᱦᱚᱞᱮ ᱚᱱᱟ ᱩᱵ ᱠᱚ ᱧᱮᱞ, ᱢᱟᱥᱮ ᱛᱤᱱ ᱢᱟᱨᱟᱝ ᱩᱵ ᱠᱟᱱᱟ, ᱚᱱᱟ ᱩᱵ ᱠᱷᱩᱞᱟᱹᱣ ᱠᱟᱛᱮ ᱵᱟᱨᱭᱟ ᱩᱵ ᱠᱟᱱᱟ, ᱧᱮᱞ ᱠᱮᱫᱟ ᱠᱚ, ᱩᱱᱤᱭᱟᱜ ᱡᱤᱭᱚᱢᱚᱜ ᱫᱟᱜ ᱨᱮ, ᱟᱹᱛᱩ ᱵᱚᱦᱮᱞᱚᱜ ᱫᱟᱜ ᱨᱮ ᱡᱚᱠᱷᱟ ᱠᱟᱛᱮ ᱠᱚ ᱧᱮᱞ ᱮᱫᱟ ᱡᱮ ᱟᱭᱟᱜ ᱩᱵ ᱠᱷᱚᱱᱟᱜ ᱦᱚᱸ ᱨᱟᱡᱽ ᱦᱚᱯᱚᱱ ᱮᱨᱟ ᱩᱵ ᱠᱷᱚᱱ ᱦᱟᱱᱟ ᱩᱵ ᱢᱟᱨᱟᱝᱟ᱾ ᱛᱟᱦᱚᱞᱮ ᱠᱷᱟᱱ ᱚᱱᱟ ᱫᱚ ᱟᱨᱚ ᱠᱚ ᱟᱲᱟᱜ ᱠᱮᱫᱟ ᱠᱚ, ᱟᱹᱛᱩ ᱪᱟᱞᱟᱣ ᱮᱱᱟ᱾ ᱛᱚ ᱨᱟᱡᱽ ᱦᱚᱯᱚᱱᱟᱜ ᱡᱟᱦᱟᱸ ᱩᱵ ᱨᱮᱭᱟᱜ ᱡᱟᱦᱟᱸ ᱜᱚᱨᱚᱵᱽ ᱛᱟᱦᱮᱸ ᱠᱟᱱ ᱛᱟᱭ ᱫᱚ ᱡᱮ ᱤᱧ ᱠᱷᱚᱱᱟᱜ ᱫᱚ ᱱᱚᱣᱟ ᱚᱠᱚᱭ ᱦᱚᱸ ᱱᱚᱣᱟ ᱫᱤᱥᱚᱢ ᱨᱮ ᱨᱟᱡᱽ ᱦᱚᱯᱚᱱᱟᱜ ᱪᱮᱛᱟᱱ ᱨᱮ ᱩᱵ ᱚᱠᱚᱭᱟᱜ ᱵᱟᱹᱱᱩᱜ ᱛᱟᱠᱚᱣᱟ, ᱱᱚᱣᱟ ᱜᱚᱨᱚᱵᱽ ᱢᱤᱫ ᱜᱷᱟᱹᱲᱤᱡ ᱛᱮ ᱢᱟᱹᱨᱩᱲ ᱮᱱ ᱛᱟᱭᱟ᱾ ᱛᱟᱦᱚᱞᱮ ᱚᱲᱟᱜ ᱨᱮ ᱥᱮᱱ ᱠᱟᱛᱮ ᱟᱡ ᱵᱟᱵᱟ ᱢᱮᱛᱟᱫᱮᱭᱟ, ᱵᱟᱵᱟ ᱜᱚ, ᱨᱟᱡᱽ ᱮ ᱢᱮᱛᱟᱫᱮᱭᱟ ᱡᱮ ᱤᱧᱟᱹᱜ ᱱᱩᱱᱫᱤᱱ ᱨᱮᱱᱟᱜ ᱡᱟᱦᱟᱸ ᱩᱵ ᱨᱮᱱᱟᱜ ᱜᱚᱨᱚᱵᱽ ᱛᱟᱦᱮᱸ ᱠᱟᱱ ᱫᱚ, ᱱᱚᱣᱟ ᱩᱵ ᱨᱮᱱᱟᱜ ᱜᱚᱨᱚᱵᱽ ᱫᱚ ᱱᱤᱛᱚᱜ ᱫᱚ ᱤᱧ ᱫᱚ ᱢᱟᱹᱨᱩᱲ ᱮᱱ ᱛᱤᱧᱟᱹ᱾ ᱤᱧ ᱠᱷᱚᱱᱟᱜ ᱟᱵᱚ ᱱᱟᱹᱭ ᱨᱮᱱᱟᱜ ᱪᱮᱛᱟᱱ ᱠᱟᱛᱷᱟ ᱨᱮ ᱚᱠᱚᱭ ᱪᱚ ᱢᱮᱱᱟᱭᱟ, ᱩᱱᱤᱭᱟᱜ ᱩᱵ ᱫᱚ ᱤᱧᱟᱹᱜ ᱩᱵ ᱠᱷᱚᱱ ᱦᱚᱸ ᱡᱮᱞᱮᱧ ᱛᱟᱭᱟ᱾ ᱛᱚ ᱛᱟᱦᱚᱞᱮ ᱠᱷᱟᱱ ᱡᱩᱫᱤ ᱱᱩᱭ ᱠᱩᱲᱤ ᱜᱤᱫᱽᱨᱟᱹ ᱦᱩᱭᱩᱜ ᱠᱷᱟᱱ ᱫᱚ, ᱛᱟᱦᱚᱞᱮ ᱤᱧ ᱫᱚ ᱩᱱᱤ ᱥᱚᱸᱜᱮᱧ ᱯᱷᱩᱞᱩᱜᱼᱟ᱾ ᱟᱨ ᱡᱩᱫᱤ ᱠᱚᱲᱟ ᱜᱤᱫᱽᱨᱟᱹ ᱦᱩᱭᱩᱜ ᱠᱷᱟᱱ ᱫᱚ, ᱡᱩᱫᱤ ᱠᱚᱲᱟ ᱠᱟᱱ ᱠᱷᱟᱱᱮ, ᱡᱩᱫᱤ ᱩᱱᱤᱭᱟᱜ ᱵᱟᱯᱞᱟ ᱵᱟᱝ ᱦᱩᱭ ᱠᱟᱱᱟ ᱥᱮ ᱵᱟᱯᱞᱟ ᱡᱳᱜᱽᱜᱮ ᱦᱩᱭᱩᱜ ᱠᱷᱟᱱ ᱫᱚ, ᱛᱟᱦᱚᱞᱮ ᱤᱧ ᱫᱚ ᱩᱱᱤ ᱴᱷᱮᱱ ᱜᱚᱝ ᱤᱧ ᱢᱮ᱾ ᱛᱚ ᱨᱟᱡᱟ ᱟᱨᱚ ᱦᱚᱲᱮ ᱞᱩᱵᱫᱤ ᱠᱳᱞ ᱠᱮᱫ ᱠᱚᱣᱟ, ᱛᱚᱞᱟᱥ ᱠᱮᱫᱟ ᱠᱚ, ᱧᱮᱞ ᱠᱮᱫᱟ ᱠᱚ ᱡᱮ ᱱᱚᱣᱟ ᱥᱩᱲᱟᱹ ᱱᱟᱹᱭ ᱨᱮᱱᱟᱜ ᱪᱮᱛᱟᱱ ᱠᱟᱛᱷᱟ ᱨᱮ ᱢᱟᱱᱰᱤ ᱠᱚᱨᱮᱱ ᱢᱤᱫᱴᱟᱝ ᱟᱹᱰᱤ ᱢᱟᱨᱟᱝ ᱩᱵ ᱟᱨ ᱡᱮᱞᱮᱧ ᱩᱵ ᱟᱱ ᱢᱤᱫᱴᱟᱝ ᱠᱚᱲᱟ ᱢᱮᱱᱟᱭ ᱜᱮᱭᱟ᱾ ᱱᱩᱭ ᱫᱚ ᱞᱮᱸᱜᱟ ᱡᱟᱸᱜᱟ ᱜᱚᱫᱟ ᱜᱮᱛᱟᱭ ᱠᱷᱟᱹᱛᱤᱨ ᱛᱮ ᱱᱩᱭᱟᱜ ᱵᱟᱯᱞᱟ ᱫᱚ ᱵᱟᱝ ᱦᱩᱭ ᱠᱟᱱᱟ᱾ ᱛᱚ ᱛᱟᱦᱚᱞᱮ ᱩᱱᱤᱭᱟᱜ ᱚᱱᱟ ᱩᱵ ᱢᱮᱱᱟᱜᱼᱟ, ᱚᱱᱟ ᱠᱚ ᱟᱡ ᱠᱷᱚᱵᱚᱨ ᱠᱚ ᱞᱟᱹᱭ ᱠᱮᱫᱟ, ᱨᱟᱡᱽ ᱠᱚ ᱞᱟᱹᱭ ᱟᱫᱮ ᱠᱷᱟᱱ ᱫᱚ ᱞᱩᱵᱫᱤ ᱛᱮ ᱠᱷᱚᱵᱚᱨᱮ ᱠᱳᱞ ᱠᱮᱫᱟ ᱡᱮ ᱩᱱᱤ ᱡᱟᱦᱟᱸᱭ ᱢᱟᱱᱰᱤ ᱠᱚᱨᱮᱱ ᱡᱟᱦᱟᱸᱭ ᱡᱟᱶᱟᱭ ᱠᱟᱱᱟ, ᱩᱱᱤ ᱤᱧ ᱧᱮᱧᱮᱞᱤᱧ ᱪᱟᱞᱟᱜᱼᱟ᱾ ᱛᱟᱦᱚᱞᱮ ᱢᱟᱱᱰᱤ ᱠᱚᱢᱟ ᱟᱹᱰᱤ ᱠᱚ ᱨᱟᱹᱥᱠᱟᱹᱭᱮᱱ᱾ ᱱᱩᱭ ᱨᱟᱡᱽ ᱥᱚᱸᱜᱮ ᱯᱮᱲᱟ ᱵᱚᱞᱮ ᱠᱟᱛᱷᱟ, ᱠᱤᱥᱟᱹᱬ ᱦᱚᱲ ᱠᱟᱱᱟ ᱠᱚ, ᱱᱩᱠᱩ ᱟᱨᱚ ᱜᱟᱹᱭ ᱨᱮᱱᱟᱜ ᱜᱤᱛᱤᱞ ᱵᱟᱹᱞᱤ ᱠᱚ ᱟᱹᱜᱩ ᱠᱟᱛᱮ ᱟᱠᱚᱣᱟᱜ ᱚᱱᱟ ᱛᱷᱟᱨᱮ ᱛᱷᱟᱨ ᱚᱱᱟ ᱵᱷᱩᱨᱟᱹᱭ ᱠᱮᱫᱟ ᱠᱚ, ᱵᱟᱸᱫᱤ ᱠᱮᱫᱟ ᱠᱚ, ᱟᱨ ᱦᱟᱹᱛᱤ ᱥᱟᱞᱟᱜ ᱥᱮ ᱥᱟᱫᱚᱢ ᱥᱟᱞᱟᱜ ᱚᱱᱟ ᱠᱚ ᱵᱮᱱᱟᱣ ᱠᱮᱫᱟ ᱠᱚ᱾ ᱟᱨ ᱨᱟᱡᱽ ᱫᱚ ᱪᱟᱞᱟᱣ ᱮᱱᱟ, ᱦᱟᱹᱛᱤ ᱛᱮ ᱫᱮᱡ ᱠᱟᱛᱮ ᱥᱮᱱ ᱮᱱᱟ᱾ ᱥᱮᱱ ᱠᱟᱛᱮ ᱥᱟᱹᱨᱤᱜᱮ ᱧᱮᱞᱮ ᱫᱚᱭ ᱮᱛᱚ ᱢᱟᱨᱟᱝ ᱩᱵ ᱛᱟᱭ, ᱱᱩᱭ ᱟᱫᱚ ᱡᱟᱸᱜᱟ ᱥᱮᱫ ᱫᱚ ᱠᱚᱭᱚᱜ ᱨᱮᱱᱟᱜ ᱚᱵᱠᱟᱥ ᱫᱚ ᱵᱟᱝ ᱦᱩᱭ ᱞᱮᱱᱟ᱾ ᱛᱟᱦᱞᱮ ᱚᱱᱠᱟ ᱵᱷᱟᱹᱲᱩᱢᱵᱷᱟᱜ ᱠᱟᱛᱮ ᱟᱭᱟᱜ ᱩᱵ ᱮ ᱧᱮᱞᱮᱫ ᱛᱟᱭᱟ᱾ ᱛᱚ ᱱᱚᱝᱠᱟᱱ ᱧᱮᱞ ᱚᱵᱚᱥᱛᱷᱟ ᱨᱮ ᱱᱩᱭ ᱫᱚ ᱨᱩᱣᱟᱹᱲ ᱦᱮᱡ ᱮᱱᱟᱭ, ᱠᱩᱥᱤᱭᱮᱱᱟᱭ᱾ ᱛᱟᱦᱞᱮ ᱟᱨᱚ ᱠᱷᱚᱵᱚᱨᱮ ᱠᱩᱞ ᱠᱮᱫᱟ, ᱵᱟᱝ, ᱩᱱᱤ ᱫᱚ ᱡᱟᱶᱟᱭ ᱠᱩᱥᱤ ᱠᱟᱱᱟ᱾ ᱛᱟᱦᱞᱮ ᱟᱨᱚ ᱨᱟᱭᱵᱟᱨ ᱛᱮ ᱠᱷᱚᱵᱚᱨᱮ ᱠᱩᱞ ᱠᱮᱫᱟ ᱡᱮ ᱠᱩᱲᱤ ᱜᱤᱫᱽᱨᱟᱹ ᱠᱚ ᱧᱮᱞᱮ ᱛᱤᱧ ᱠᱷᱟᱱ ᱫᱚᱠᱚ ᱧᱮᱞ ᱦᱤᱡᱩᱜ ᱢᱟᱠᱚ, ᱯᱮᱲᱟ ᱫᱩ ᱟᱠᱚ ᱢᱮ, ᱯᱮᱲᱟᱜ ᱟᱵᱚᱱ᱾ ᱛᱚ ᱛᱟᱦᱞᱮ ᱢᱟᱱᱰᱤ ᱠᱚᱠᱚ ᱞᱟᱹᱭ ᱠᱮᱫᱟ, ᱢᱟᱱᱰᱤ ᱡᱟᱦᱟᱸᱭ ᱠᱤᱥᱟᱹᱬ ᱢᱟᱱᱰᱤ, ᱫᱟᱯᱟᱜ ᱠᱤᱥᱟᱹᱬ ᱦᱚᱲᱮ ᱛᱟᱦᱮᱸ ᱠᱟᱱᱟ, ᱢᱮᱱ ᱠᱮᱫᱟ, "ᱨᱟᱡᱽ ᱥᱚᱸᱜᱮ ᱦᱚᱯᱚᱱ ᱮᱨᱟᱧ ᱵᱟᱯᱞᱟᱭᱟ, ᱟᱫᱚ ᱤᱧ ᱫᱚ ᱪᱮᱫ ᱤᱧ ᱧᱮᱞᱮᱭᱟ, ᱵᱟᱹᱧ ᱧᱮᱞᱮᱭᱟ, ᱟᱞᱮ ᱫᱚ ᱨᱟᱹᱡᱤ ᱜᱮᱭᱟ᱾" ᱛᱟᱦᱞᱮ ᱠᱷᱟᱱ ᱩᱱᱠᱩ ᱵᱟᱯᱞᱟᱜ ᱠᱚ ᱦᱮᱡ ᱮᱱᱟ᱾ ᱵᱟᱯᱞᱟ ᱦᱮᱡ ᱠᱟᱛᱮ ᱚᱱᱮ ᱥᱟᱫᱚᱢ ᱛᱮ ᱢᱟᱱᱰᱤ, ᱩᱱᱤ ᱜᱚᱫᱟ ᱢᱟᱱᱰᱤ, ᱩᱱᱤ ᱦᱮᱡ ᱮᱱᱟ ᱧᱮᱞ, ᱵᱟᱯᱞᱟ᱾ ᱛᱚ ᱵᱟᱯᱞᱟ ᱦᱮᱡ ᱠᱟᱛᱮ ᱪᱮᱛᱟᱱ ᱛᱚᱞᱟ ᱠᱷᱚᱱᱟᱜ, 12 ᱛᱚᱞᱟ ᱚᱲᱟᱜ ᱛᱟᱭ ᱨᱟᱡᱟ, ᱩᱱ ᱢᱟᱨᱟᱝ ᱫᱟᱞᱟᱱ ᱛᱟᱭ, ᱪᱮᱛᱟᱱ ᱠᱷᱚᱱᱟᱜ ᱨᱟᱱᱤ ᱧᱮᱞ ᱮᱫᱟ, ᱩᱱᱤ ᱠᱚᱭᱚᱜ ᱠᱟᱫᱟ ᱡᱮ ᱡᱟᱶᱟᱭ ᱦᱮᱡ ᱮᱱᱟ᱾ ᱥᱟᱫᱚᱢ ᱪᱮᱛᱟᱱ ᱛᱮ ᱢᱟᱱᱰᱤ ᱠᱚᱨᱮᱱ ᱡᱟᱶᱟᱭ, ᱟᱡ ᱡᱟᱶᱟᱭ ᱦᱮᱡ ᱮᱱᱟ, ᱩᱱᱠᱩ ᱠᱚ ᱫᱟᱨᱟᱢ ᱞᱟᱹᱜᱤᱫ ᱦᱚᱲ ᱠᱚ ᱛᱚ ᱦᱩᱪᱩᱠᱚᱜ ᱠᱟᱱᱟ ᱠᱚ᱾ ᱟᱫᱚ ᱱᱩᱭᱮ ᱧᱮᱞ ᱮᱫᱟ ᱪᱮᱛᱟᱱ ᱠᱷᱚᱱ ᱡᱮ ᱡᱟᱸᱜᱟ ᱫᱚ ᱠᱟᱹᱴᱤᱡ ᱢᱤᱫᱴᱟᱝ ᱢᱚᱴᱟ ᱧᱚᱜ ᱜᱚᱫᱟ ᱧᱚᱜ ᱜᱮ ᱧᱮᱞᱮᱫ ᱛᱟᱭ ᱫᱚ, ᱛᱟᱦᱞᱮ ᱩᱵ ᱛᱚ ᱟᱹᱰᱤ ᱡᱮᱞᱮᱧ ᱛᱟᱭ, ᱨᱚᱜ ᱟᱠᱟᱱᱟᱭ ᱩᱱ ᱢᱟᱨᱟᱝ, ᱟᱭᱟᱜ ᱵᱚᱦᱚᱜ ᱠᱷᱚᱱᱟᱜ ᱢᱟᱨᱟᱝ ᱨᱚᱜ ᱟᱠᱟᱱᱟ᱾ ᱛᱟᱦᱞᱮ ᱧᱮᱞ, ᱠᱟᱹᱲᱢᱤ ᱠᱩᱞ ᱠᱮᱫ ᱠᱚ, ᱧᱮᱞ ᱤᱫᱤ ᱯᱮ ᱪᱮᱫ ᱞᱮᱠᱟᱭ ᱡᱟᱶᱟᱭ᱾ ᱛᱚ ᱠᱟᱹᱲᱢᱤ ᱥᱮᱱ ᱠᱟᱛᱮ ᱠᱚ ᱦᱮᱡ ᱠᱟᱛᱮ ᱠᱷᱚᱵᱚᱨ ᱠᱚ ᱮᱢ ᱠᱮᱫᱟ ᱡᱮ ᱩᱱᱤ ᱡᱟᱶᱟᱭᱟᱜ ᱡᱟᱸᱜᱟ ᱫᱚ ᱢᱤᱫᱴᱟᱝ ᱜᱚᱫᱟ ᱜᱮᱛᱟᱭᱟ᱾ ᱛᱟᱦᱞᱮ ᱡᱟᱸᱜᱟ ᱜᱚᱫᱟᱭ ᱠᱷᱟᱱ ᱨᱟᱱᱤ ᱛᱚ ᱠᱚᱭᱚᱜ ᱠᱟᱛᱮ ᱧᱮᱞ ᱫᱟᱭ ᱥᱟᱹᱨᱤ ᱜᱮ, ᱟᱫᱚ ᱟᱹᱰᱤ ᱡᱳᱨᱮ ᱥᱮ ᱚᱱᱫᱚᱨ ᱢᱚᱦᱚᱞ ᱨᱮ ᱨᱟᱱᱤ ᱨᱟᱜ ᱜᱳᱞᱢᱟᱞ ᱠᱮᱫᱟ ᱡᱮ, "ᱵᱟᱝ, ᱤᱧ ᱫᱚ ᱱᱚᱝᱠᱟᱱ ᱴᱷᱮᱱ ᱦᱚᱯᱚᱱ ᱮᱨᱟ ᱵᱟᱹᱧ ᱮᱢᱮᱭᱟ᱾" ᱤᱱᱟᱹ ᱠᱷᱚᱵᱚᱨ ᱡᱚᱠᱷᱚᱱ ᱨᱟᱡᱽᱢᱚᱦᱚᱞ ᱨᱮ ᱦᱮᱡ ᱮᱱᱟ, ᱪᱮᱫᱟᱜ ᱛᱮᱦᱮᱧ ᱡᱟᱶᱟᱭ ᱦᱮᱡ ᱮᱱᱟ, ᱚᱲᱟᱜ ᱨᱟᱱᱤᱭᱟᱜ ᱨᱟᱜ ᱟᱸᱡᱚᱢᱚᱜ ᱠᱟᱱᱟ ᱚᱱᱫᱚᱨ ᱢᱚᱦᱚᱞ ᱨᱮ, ᱪᱮᱫᱟᱜ? ᱩᱱᱠᱩ ᱡᱟᱦᱟᱸᱭ ᱨᱟᱡᱽ ᱨᱟᱱᱤ ᱠᱚᱠᱚ ᱛᱟᱦᱮᱱᱟ, ᱛᱟᱦᱞᱮ ᱚᱸᱰᱮ ᱡᱟᱦᱟᱸᱭ ᱠᱟᱹᱲᱢᱤ ᱠᱚ ᱨᱟᱜ ᱜᱚᱲᱚᱜ ᱟᱠᱚ, ᱚᱱᱠᱟ ᱠᱚ ᱨᱟᱜ ᱜᱚᱲᱚᱭᱮᱱᱟ, ᱨᱟᱜ ᱜᱳᱞᱢᱟᱞ ᱞᱮᱱᱠᱷᱟᱱ ᱛᱚ ᱛᱟᱦᱞᱮ ᱠᱷᱟᱱ ᱦᱩᱲᱩ ᱪᱩᱠᱩ ᱨᱮ ᱨᱟᱡᱽᱯᱟᱲ ᱨᱮ ᱚᱱᱫᱚᱨ ᱢᱚᱦᱚᱞ ᱨᱮ ᱪᱟᱞᱟᱣ ᱮᱱᱟᱭ ᱵᱷᱤᱛᱨᱤ ᱨᱮ, ᱫᱮᱠᱷᱤ ᱪᱮᱫ ᱪᱤᱠᱟᱹᱭᱮᱱᱟ᱾ ᱟᱫᱚ ᱩᱱᱤ ᱨᱟᱡᱽ ᱧᱮᱞᱛᱮ ᱟᱹᱰᱤ ᱡᱳᱨᱮ ᱨᱟᱜ ᱠᱮᱫᱟᱭ, ᱞᱟᱹᱭᱫᱟᱭ, "ᱵᱟᱝ, ᱤᱧ ᱫᱚ ᱱᱚᱝᱠᱟᱱ ᱠᱩᱲᱤ ᱜᱤᱫᱽᱨᱟᱹ ᱛᱤᱧ, ᱱᱚᱣᱟ ᱪᱚᱨᱚᱠ ᱠᱩᱲᱤ ᱜᱤᱫᱽᱨᱟᱹ, ᱵᱚᱸᱜᱟ ᱞᱮᱠᱟᱱ ᱠᱩᱲᱤ ᱜᱤᱫᱽᱨᱟᱹ ᱛᱤᱧ, ᱫᱮᱵᱟᱞᱳ ᱞᱮᱠᱟᱱ ᱠᱩᱲᱤ ᱜᱤᱫᱽᱨᱟᱹ ᱛᱤᱧ ᱦᱟᱨᱟ ᱡᱚᱛᱚᱱ ᱦᱟᱨᱟ ᱠᱟᱫᱤᱧ, ᱟᱢ ᱫᱚ ᱢᱤᱫᱴᱟᱝ ᱱᱚᱝᱠᱟ ᱡᱟᱸᱜᱟ ᱜᱚᱫᱟᱣᱟᱱ ᱡᱟᱶᱟᱭᱮᱢ ᱧᱟᱢ ᱟᱹᱫᱤᱧᱟ, ᱤᱧ ᱫᱚ ᱱᱩᱭ ᱡᱟᱶᱟᱭ ᱜᱚᱢᱠᱮ ᱵᱟᱹᱧ ᱫᱟᱨᱟᱢᱮᱭᱟ, ᱤᱧ ᱫᱚ ᱵᱟᱹᱧ ᱮᱢᱟᱭᱟ ᱦᱚᱯᱚᱱ ᱮᱨᱟ, ᱤᱧ ᱫᱚ ᱥᱩᱲᱟᱹᱱᱤ ᱨᱮ ᱴᱷᱤᱞᱤ ᱫᱚ, ᱱᱚᱣᱟ ᱦᱚᱴᱚᱜ ᱨᱮ ᱴᱷᱤᱞᱤ ᱛᱚᱞ ᱠᱟᱛᱮᱧ ᱰᱩᱵᱩᱡ ᱜᱚᱡᱚᱜᱼᱟ, ᱜᱷᱚᱲᱟ ᱛᱚᱞ ᱠᱟᱛᱮᱧ ᱰᱩᱵᱩᱡ ᱜᱚᱡᱚᱜᱼᱟ, ᱮᱱᱦᱚᱸ ᱵᱟᱹᱧ ᱮᱢᱟ", ᱱᱚᱝᱠᱟ ᱨᱟᱜ ᱠᱮᱫ ᱠᱷᱟᱱᱮ ᱨᱟᱡᱽ ᱫᱚ ᱛᱟᱦᱞᱮ ᱥᱮᱱ ᱠᱟᱛᱮ ᱧᱮᱞ ᱫᱟᱭ ᱥᱟᱹᱨᱤ ᱜᱮᱛᱚ ᱱᱚᱣᱟ ᱡᱟᱸᱜᱟ ᱜᱚᱫᱟ ᱜᱮᱛᱟᱭᱟ᱾ ᱛᱚ ᱤᱱᱟᱹ ᱚᱵᱚᱥᱛᱷᱟ ᱨᱮ ᱨᱟᱡᱽ ᱦᱟᱸᱜ ᱩᱱᱤ ᱨᱟᱯᱟᱡᱽ ᱡᱟᱦᱟᱸᱭ, ᱠᱤᱥᱠᱩ ᱨᱟᱯᱟᱡᱽ, ᱱᱩᱠᱩ ᱦᱚᱯᱚᱱ ᱮᱨᱟ ᱵᱟᱭ ᱮᱢᱟᱫ ᱠᱚᱣᱟ, ᱨᱩᱣᱟᱹᱲ ᱠᱮᱫ ᱠᱚᱣᱟᱭ᱾ ᱛᱟᱦᱞᱮ ᱵᱟᱯᱞᱟ ᱵᱟᱝ ᱦᱩᱭ ᱞᱮᱱᱠᱷᱟᱱ ᱵᱷᱮᱯᱮᱜᱮᱫ ᱛᱮᱭᱟᱨ ᱮᱱᱟ, ᱢᱟᱱᱰᱤ ᱠᱚ ᱚᱯᱚᱢᱟᱱ ᱠᱟᱛᱮ ᱠᱚ ᱨᱩᱣᱟᱹᱲ ᱪᱟᱞᱟᱣ ᱮᱱᱟ᱾ ᱟᱫᱚ ᱩᱱ ᱥᱚᱢᱚᱭ ᱡᱚᱠᱷᱚᱱ ᱡᱟᱶᱟᱭ ᱧᱮᱞ ᱠᱚ ᱪᱟᱞᱟᱣ ᱞᱮᱱᱟ, ᱚᱛ ᱡᱚᱠᱮ ᱫᱷᱩᱛᱤ ᱞᱮᱱᱟᱭ, ᱚᱛ ᱡᱚᱠᱮ ᱫᱷᱩᱛᱤ ᱠᱟᱱ ᱠᱷᱟᱱ ᱡᱟᱸᱜᱟ ᱢᱟ ᱵᱟᱭ ᱧᱮᱞ ᱛᱮᱫ ᱟᱠᱟᱱ᱾ ᱛᱚ ᱤᱱᱠᱟᱹᱱ ᱚᱵᱚᱥᱛᱷᱟ ᱨᱟᱡᱽ ᱞᱮᱫᱟ, ᱱᱚᱝᱠᱟᱢ ᱴᱷᱚᱠᱟ ᱠᱤᱫᱤᱧᱟ, ᱛᱚ ᱚᱛ ᱡᱚᱠᱮ ᱫᱷᱩᱛᱤ ᱠᱟᱛᱮ ᱡᱟᱶᱟᱭ ᱠᱚ ᱩᱫᱩᱜ ᱟᱹᱫᱤᱧᱟ, ᱤᱧ ᱫᱚ ᱦᱚᱯᱚᱱ ᱮᱨᱟ ᱵᱟᱹᱧ ᱮᱢᱚᱜᱼᱟ᱾ ᱛᱚ ᱚᱱᱟᱨᱮ ᱦᱚᱯᱚᱱ ᱮᱨᱟ ᱩᱱᱠᱩ ᱡᱟᱶᱟᱭ ᱢᱟᱱᱰᱤ ᱠᱚᱠᱚ ᱨᱩᱣᱟᱹᱲ ᱮᱱᱟ, ᱱᱚᱜᱼᱚᱭ ᱛᱟᱠᱚ ᱠᱟᱹᱭᱡᱟᱹ ᱥᱤᱨᱡᱚᱱ ᱮᱱᱟ᱾ ᱛᱟᱦᱞᱮ ᱢᱟᱱᱰᱤ ᱠᱚᱠᱚ ᱪᱤᱠᱟᱹᱭᱟ? ᱟᱫᱚ ᱩᱱᱠᱩ ᱥᱚᱸᱜᱮ ᱛᱟᱯᱟᱢ ᱠᱚᱠᱚ ᱠᱷᱮᱲᱮᱜ ᱠᱟᱱᱟ, ᱠᱤᱥᱟᱹᱬ ᱜᱮᱭᱟ ᱠᱚ᱾ ᱛᱟᱦᱞᱮ ᱩᱱᱠᱩ ᱵᱟᱹᱭ ᱵᱟᱹᱭ ᱛᱮ ᱢᱟᱱᱰᱤ ᱠᱚᱣᱟᱜ, ᱠᱤᱥᱠᱩ ᱠᱚᱣᱟᱜ ᱡᱟᱦᱟᱸ ᱜᱟᱲ ᱨᱮᱱᱟᱜ ᱥᱤᱢᱟᱹ ᱠᱚ ᱫᱚᱠᱷᱚᱞ ᱤᱫᱤᱭᱮᱫᱟ᱾ ᱫᱚᱠᱷᱚᱞ ᱤᱫᱤ ᱞᱮᱠᱷᱟᱱ ᱚᱱᱠᱟ ᱢᱤᱫᱴᱟᱝ ᱠᱤᱥᱠᱩ ᱠᱚᱣᱟᱜ ᱵᱟᱸᱫᱮᱞᱟ ᱛᱟᱦᱮᱸ ᱠᱟᱱᱟ᱾ ᱱᱚᱣᱟ ᱵᱟᱸᱫᱮᱞᱟ ᱨᱮ ᱦᱟᱹᱠᱩ ᱠᱚ ᱥᱟᱵ ᱮᱫ ᱠᱚᱣᱟ᱾ ᱛᱚ ᱦᱟᱹᱠᱩ ᱥᱟᱵ ᱧᱮᱞ ᱞᱟᱹᱜᱤᱫ ᱨᱮᱜᱮ ᱩᱱᱠᱩ ᱟᱹᱰᱤ ᱢᱟᱨᱟᱝ ᱥᱮᱬᱟ ᱥᱮᱬᱟ ᱵᱳᱣᱟᱲ ᱦᱟᱹᱠᱩ ᱢᱮᱱᱟᱜ ᱠᱚᱣᱟ, ᱨᱟᱜᱷᱚᱵ ᱵᱳᱣᱟᱲ ᱥᱟᱵ ᱮᱫ ᱠᱚᱣᱟ ᱠᱚ, ᱤᱪᱟᱹᱜ ᱥᱟᱵ ᱮᱫ ᱠᱚᱣᱟ ᱠᱚ, ᱥᱚᱞᱮ ᱤᱪᱟᱹᱜ᱾ ᱛᱟᱦᱞᱮ ᱨᱟᱡᱽ ᱫᱚ ᱥᱟᱫᱚᱢ ᱛᱮ ᱥᱮᱱ ᱠᱟᱛᱮ ᱚᱸᱰᱮ ᱥᱮᱱ ᱟᱠᱟᱱᱟ ᱧᱮᱞ, ᱢᱤᱫᱴᱟᱝ ᱢᱟᱹᱪᱤ ᱠᱚ ᱤᱫᱤ ᱠᱟᱫᱟ, ᱫᱩᱲᱩᱵ ᱠᱟᱫᱮᱭᱟ ᱠᱚ᱾ ᱟᱫᱚ ᱚᱱᱟ ᱟᱲᱮ ᱞᱟᱛᱟᱨ ᱨᱮ, ᱵᱟᱸᱫᱷ ᱟᱲᱮ ᱞᱟᱛᱟᱨ ᱨᱮ ᱥᱟᱫᱚᱢ ᱠᱚ ᱫᱚᱦᱚ ᱞᱮᱫᱮ ᱛᱮ ᱨᱟᱡᱽ ᱨᱮᱱ ᱢᱟᱱᱰᱤ ᱠᱚᱫᱚ ᱩᱱᱤ ᱛᱟᱭᱚᱢ ᱥᱮᱫ ᱛᱮ, ᱯᱤᱪᱷᱞᱟᱹ ᱥᱮᱫ ᱛᱮ ᱚᱨ ᱠᱟᱛᱮ ᱠᱚ ᱟᱹᱛᱠᱤᱨ ᱠᱮᱫᱮᱭᱟ᱾ ᱛᱟᱦᱞᱮ ᱩᱱᱤ ᱨᱟᱡᱽ, ᱡᱟᱦᱟᱸᱭ ᱨᱟᱡᱽ ᱞᱩᱜᱽᱫᱤ ᱠᱟᱱ ᱫᱚ, ᱡᱟᱦᱟᱸᱭ ᱫᱚ ᱥᱟᱫᱚᱢᱮ ᱧᱮᱞᱮᱭᱟ, ᱩᱱᱤ ᱦᱚᱸ ᱦᱟᱹᱠᱩ ᱥᱟᱵ ᱧᱮᱞ ᱨᱮ ᱞᱟᱵᱟᱫᱤᱭᱟᱹᱣ ᱠᱟᱱᱟᱭ, ᱱᱚᱛᱮ ᱵᱟᱭ ᱧᱮᱞ ᱮᱫᱟ, ᱱᱩᱠᱩ ᱠᱚ ᱪᱚᱠᱟᱭᱮᱱᱟ᱾ ᱛᱟᱦᱞᱮ ᱪᱚᱴ ᱨᱮ ᱩᱱᱠᱩ ᱪᱤᱞ ᱠᱚ ᱦᱟᱹᱠᱩ ᱦᱟᱣᱞᱮ ᱨᱮ ᱠᱚ ᱨᱟᱜ ᱮᱫᱟ ᱠᱚ, ᱟᱫᱚ ᱞᱟᱹᱭᱫᱟ, "ᱱᱚᱜᱼᱚᱭ ᱥᱟᱫᱚᱢ ᱜᱮ ᱡᱟᱹᱱᱤᱡ ᱨᱟᱜ ᱮᱫᱟ᱾" ᱛᱚ ᱤᱱᱠᱟᱹᱱ ᱚᱠᱛᱚ ᱨᱮ ᱧᱮᱞ ᱫᱟᱠᱚ ᱥᱟᱫᱚᱢ ᱢᱟ ᱵᱟᱹᱱᱩᱭ᱾ ᱛᱟᱦᱞᱮ ᱠᱷᱟᱱ ᱛᱚ ᱟᱨᱦᱚᱸ ᱚᱠᱟ ᱥᱮᱫ ᱦᱟᱱᱛᱮ ᱜᱮ ᱯᱟᱸᱡᱟ ᱢᱟ ᱱᱚᱛᱮ ᱜᱮ ᱢᱮᱱᱟᱜ, ᱩᱞᱴᱟᱹ ᱥᱮᱫ ᱛᱮᱠᱚ ᱟᱹᱛᱠᱤᱨ ᱠᱟᱫᱮᱭᱟ᱾ ᱛᱟᱦᱞᱮ ᱩᱱᱠᱩ ᱨᱟᱡᱟ ᱛᱚ ᱩᱱᱠᱩ ᱜᱚᱡ ᱠᱮᱫ ᱠᱚᱣᱟ, ᱟᱨ ᱢᱤᱫᱴᱟᱝ ᱥᱟᱫᱚᱢ ᱟᱹᱜᱩ ᱠᱚ ᱤᱫᱤ ᱠᱮᱫᱮᱭᱟ ᱠᱚ᱾ ᱛᱟᱦᱞᱮ ᱚᱠᱚᱭ ᱠᱚ ᱤᱫᱤ ᱠᱟᱫᱮᱭᱟ ᱥᱮ ᱢᱟᱱᱰᱤ ᱠᱚᱣᱟᱜ ᱜᱟᱲ ᱛᱮ ᱱᱚᱣᱟ ᱯᱟᱸᱪ ᱥᱮᱱ ᱟᱠᱟᱱᱟ, ᱚᱱᱟ ᱥᱚᱡᱷᱮ ᱵᱟᱝ ᱥᱮᱱ ᱠᱷᱟᱹᱛᱤᱨ ᱛᱮ ᱥᱟᱹᱵᱩᱛ ᱵᱟᱠᱚ ᱧᱟᱢ ᱞᱮᱫ ᱛᱮ ᱠᱟᱹᱭᱡᱟᱹ ᱠᱷᱟᱹᱯᱟᱹᱨᱤ ᱤᱱᱟᱹ ᱫᱚᱢ ᱫᱚ ᱵᱟᱝ ᱦᱩᱭ ᱞᱮᱱᱟ᱾ ᱢᱮᱱᱠᱷᱟᱱ ᱨᱟᱡᱽ ᱫᱚᱭ ᱵᱩᱡᱽ ᱠᱮᱫᱟ, ᱨᱟᱯᱟᱡᱽ ᱫᱚᱭ ᱵᱩᱡᱽ ᱠᱮᱫᱟ, ᱠᱤᱥᱠᱩ ᱨᱟᱯᱟᱡᱽ ᱫᱚ, ᱡᱮ ᱢᱟᱱᱰᱤ ᱠᱤᱥᱟᱹᱬ ᱠᱚᱜᱮ ᱱᱚᱣᱟ ᱠᱟᱹᱢᱤ ᱫᱚᱠᱚ ᱤᱧ ᱨᱮᱱ ᱥᱟᱫᱚᱢ ᱠᱚ ᱟᱹᱛᱠᱤᱨ ᱠᱟᱫᱮᱭᱟ᱾ ᱛᱚ ᱤᱱᱟᱹᱨᱮ ᱢᱤᱫᱴᱟᱝ ᱠᱟᱹᱭᱡᱟᱹ ᱥᱤᱨᱡᱚᱱ ᱮᱱᱟ, ᱚᱱᱠᱟ ᱥᱤᱢᱟᱹ ᱠᱚ ᱫᱚᱠᱷᱚᱞᱮᱫ ᱛᱟᱦᱮᱸᱱ᱾ ᱟᱫᱚ ᱛᱟᱦᱞᱮ ᱠᱤᱥᱠᱩ ᱟᱨ ᱢᱟᱱᱰᱤ ᱠᱚᱣᱟᱜ ᱛᱟᱯᱟᱢ ᱫᱚ ᱛᱩᱯᱩᱡ ᱥᱮᱴᱮᱨ ᱮᱱᱟ, ᱛᱩᱯᱩᱡ ᱮᱱᱟ ᱠᱚ, ᱢᱟᱯᱟᱜ ᱮᱱᱟ ᱠᱚ᱾ ᱛᱟᱦᱞᱮ ᱠᱤᱥᱠᱩ ᱠᱚᱢᱟ ᱟᱹᱰᱤ ᱠᱚ ᱫᱟᱲᱮ ᱜᱮᱭᱟ, ᱟᱨ ᱱᱩᱠᱩ ᱦᱚᱸᱠᱚ ᱥᱟᱨ ᱠᱚ ᱟᱲᱟᱜ ᱮᱫᱟ, ᱦᱟᱹᱱᱠᱩ ᱠᱚ ᱟᱲᱟᱜ ᱮᱫᱟ᱾ ᱛᱚ ᱛᱟᱦᱞᱮ ᱤᱱᱠᱟᱹᱱ ᱚᱵᱚᱥᱛᱷᱟ ᱨᱮ ᱯᱨᱟᱭ ᱜᱚᱡ ᱥᱩᱲᱟᱹ ᱱᱟᱹᱭ ᱨᱮᱱᱟᱜ ᱱᱚᱣᱟ ᱫᱟᱜ ᱟᱨᱟᱜ ᱮᱱᱟ᱾ ᱛᱚ ᱩᱱᱨᱮ ᱱᱩᱠᱩ ᱤᱪᱟᱹᱜ ᱵᱟᱦᱟ ᱥᱟᱨ ᱛᱮᱠᱚ ᱛᱩᱯᱩᱧ ᱠᱟᱱᱟ ᱜᱚᱸᱥᱟᱭ, ᱢᱩᱨᱩᱫ ᱵᱟᱦᱟ ᱠᱟᱹᱯᱤ ᱛᱮᱠᱚ ᱢᱟᱯᱟᱜ ᱠᱟᱱᱟ ᱢᱤᱨᱜᱤ ᱦᱚᱸ ᱠᱚᱭᱰᱟ ᱠᱚ ᱥᱟᱹᱨᱤᱞᱚ ᱨᱮᱰᱤᱞᱚ᱾ ᱟᱵᱚᱣᱟᱜ ᱵᱚᱸᱜᱟ ᱦᱩᱢᱴᱤ ᱨᱮᱱᱟᱜ ᱵᱟᱦᱟ ᱨᱮᱱᱟᱜ ᱥᱮᱨᱮᱧ ᱛᱟᱵᱚᱱ᱾ ᱦᱚ ᱵᱟᱫᱚᱞᱮ ᱠᱚ ᱩᱯᱟᱹᱲᱤᱡᱟ ᱜᱚᱸᱥᱟᱭ, ᱠᱚᱭᱰᱟ ᱠᱚ ᱥᱟᱹᱨᱤᱞᱚ ᱨᱮᱰᱤᱞᱚ᱾ ᱪᱮᱫ ᱞᱟᱹᱜᱤᱫ ᱠᱚ ᱛᱩᱯᱩᱧ ᱠᱟᱱᱟ ᱜᱚᱸᱥᱟᱭ, ᱪᱮᱫ ᱞᱟᱹᱜᱤᱫ ᱠᱚ ᱢᱟᱯᱟᱜ ᱠᱟᱱᱟ ᱢᱤᱨᱜᱤ ᱦᱳ, ᱠᱚᱭᱰᱟ ᱠᱚ ᱥᱟᱹᱨᱤᱞᱳ ᱨᱮ ᱨᱤᱞᱳ᱾ ᱪᱮᱛᱮ ᱞᱮᱠᱟᱱ ᱥᱟᱨ ᱛᱮᱠᱚ ᱛᱩᱯᱩᱧ ᱠᱟᱱᱟ ᱜᱚᱸᱥᱟᱭ, ᱪᱮᱛᱮ ᱞᱮᱠᱟᱱ ᱠᱟᱹᱯᱤ ᱛᱮᱠᱚ ᱢᱟᱯᱟᱜ ᱠᱟᱱᱟ ᱢᱤᱨᱜᱤ ᱦᱳ, ᱠᱚᱭᱰᱟ ᱠᱚ ᱥᱟᱹᱨᱤᱞᱳ ᱨᱮ ᱨᱤᱞᱳ᱾ ᱦᱳ ᱵᱟᱫᱚᱞᱤ ᱠᱚ ᱟᱹᱯᱟᱹᱲᱤᱡᱟ ᱜᱚᱸᱥᱟᱭ, ᱠᱚᱭᱰᱟ ᱠᱚ ᱥᱟᱹᱨᱤᱞᱳ ᱨᱮ ᱨᱤᱞᱳ᱾ ᱤᱪᱟᱹᱜ ᱵᱟᱦᱟ ᱥᱟᱨ ᱛᱮᱠᱚ ᱛᱩᱯᱩᱧ ᱠᱟᱱᱟ ᱜᱚᱸᱥᱟᱭ, ᱢᱩᱨᱩᱫ ᱵᱟᱦᱟ ᱠᱟᱹᱯᱤ ᱛᱮᱠᱚ ᱢᱟᱯᱟᱜ ᱠᱟᱱᱟ ᱢᱤᱨᱜᱤ ᱦᱳ, ᱠᱚᱭᱰᱟ ᱠᱚ ᱥᱟᱹᱨᱤᱞᱳ ᱨᱮ ᱨᱤᱞᱳ᱾ ᱱᱚᱜᱼᱚᱭ ᱡᱮ ᱟᱵᱚᱣᱟᱜ ᱥᱮᱨᱮᱧ ᱛᱟᱵᱚᱱ ᱢᱤᱫᱴᱟᱝ, ᱱᱚᱣᱟ ᱫᱚ ᱢᱤᱫᱴᱟᱝ ᱟᱵᱚ ᱟᱯᱟᱞᱮᱫ ᱠᱟᱛᱷᱟ ᱠᱟᱱᱟ᱾ ᱤᱪᱟᱹᱜ ᱵᱟᱦᱟ ᱥᱟᱨ ᱛᱮᱫᱚ ᱦᱚᱲ ᱫᱚ ᱵᱟᱠᱚ ᱜᱩᱡᱩᱜᱼᱟ᱾ ᱢᱩᱨᱩᱫ ᱵᱟᱦᱟ ᱠᱟᱹᱯᱤ ᱫᱚ, ᱢᱩᱨᱩᱫ ᱵᱟᱦᱟ ᱫᱚ ᱠᱟᱹᱯᱤ ᱞᱮᱠᱟᱱᱟ, ᱚᱱᱟ ᱛᱮᱫᱚ ᱦᱚᱲ ᱵᱟᱠᱚ ᱜᱩᱡᱩᱜᱼᱟ᱾ ᱮᱱ ᱢᱤᱫᱴᱟᱝ ᱟᱯᱮᱠᱠᱷᱤᱠ ᱠᱟᱛᱷᱟ ᱠᱟᱱᱟ, ᱛᱩᱞᱩᱡ ᱠᱟᱛᱷᱟ ᱠᱟᱱᱟ᱾ ᱛᱚ ᱱᱚᱝᱠᱟ ᱡᱚᱠᱷᱚᱱ ᱦᱚᱲ ᱠᱚ ᱢᱟᱯᱟᱜ ᱠᱟᱱᱟ, ᱱᱚᱝᱠᱟ ᱠᱤᱥᱠᱩ ᱢᱟᱱᱰᱤᱭᱟᱜ ᱱᱚᱝᱠᱟ ᱛᱟᱯᱟᱢ ᱛᱩᱯᱩᱡ ᱜᱚᱯᱚᱡ ᱦᱩᱭᱩᱜ ᱠᱟᱱᱟ, ᱥᱮᱨᱢᱟᱯᱩᱨᱤ ᱠᱷᱚᱱ ᱞᱤᱴᱟᱹ ᱦᱮᱡ ᱠᱟᱛᱮ ᱢᱮᱱ ᱠᱮᱫᱟᱭ, ᱛᱤ ᱛᱩᱞ ᱠᱮᱫᱟᱭ, "ᱵᱟᱝ, ᱟᱫᱚ ᱠᱤᱥᱠᱩ ᱢᱟᱱᱰᱤ ᱟᱞᱚᱯᱮ ᱛᱟᱯᱟᱢᱟ, ᱟᱨ ᱟᱞᱚᱯᱮ ᱛᱟᱯᱟᱢ ᱢᱮᱱ ᱟᱵᱚᱱᱟᱜ ᱟᱯᱮ ᱠᱟᱹᱭᱡᱟᱹ ᱥᱤᱫ ᱯᱮ, ᱡᱮ ᱢᱚᱠᱟ ᱢᱚᱠᱟ ᱦᱟᱹᱴᱤᱧ ᱯᱮ ᱡᱟ ᱜᱚᱸᱥᱟᱭ, ᱵᱤᱛᱟᱹ ᱵᱤᱛᱟᱹ ᱥᱟᱲᱟᱭ ᱯᱮ ᱡᱟ ᱜᱚᱸᱥᱟᱭ, ᱟᱞᱚ ᱥᱮᱯᱮ ᱛᱩᱯᱩᱧᱟ ᱡᱟ ᱜᱚᱸᱥᱟᱭ, ᱠᱚᱭᱰᱟ ᱠᱚ ᱥᱟᱹᱨᱤᱞᱳ ᱨᱮ ᱨᱤᱞᱳ᱾" ᱩᱱᱤ ᱢᱮᱛᱟᱜ ᱠᱚᱣᱟᱭ, "ᱟᱯᱮ ᱥᱤᱢᱟᱹ ᱴᱷᱤᱠ ᱛᱟᱯᱮ, ᱟᱯᱮ ᱢᱚᱠᱟ ᱢᱚᱠᱟ ᱦᱟᱹᱴᱤᱧ ᱛᱟᱯᱮ, ᱵᱤᱛᱟᱹ ᱵᱤᱛᱟᱹ ᱥᱟᱲᱟᱭ ᱛᱟᱯᱮ, ᱮᱱᱦᱚᱸ ᱟᱞᱚᱯᱮ ᱛᱩᱯᱩᱢᱟ᱾" ᱛᱚ ᱮᱱᱦᱤᱞᱳᱜ ᱞᱤᱴᱟᱹ ᱱᱩᱠᱩᱭ ᱢᱮᱛᱟᱜ ᱠᱚᱣᱟ ᱡᱮ, "ᱟᱯᱮ ᱵᱟᱯᱞᱟ ᱤᱫᱤ ᱠᱟᱛᱮ ᱵᱮᱯᱮᱜᱮᱫ ᱦᱩᱭ ᱠᱟᱱ ᱛᱟᱯᱮᱭᱟ, ᱟᱫᱚ ᱠᱤᱥᱠᱩ ᱢᱟᱱᱰᱤ ᱫᱚ ᱫᱷᱟᱹᱨᱛᱤ ᱨᱮ ᱢᱟᱹᱱᱢᱤ ᱵᱷᱟᱵᱽ ᱨᱮ ᱡᱚᱠᱷᱚᱱ ᱤᱧ ᱟᱬᱜᱚ ᱠᱮᱫ ᱯᱮᱭᱟ, ᱟᱯᱮ ᱠᱤᱥᱠᱩ ᱢᱟᱱᱰᱤ ᱟᱞᱚᱯᱮ ᱵᱟᱯᱞᱟᱜᱼᱟ᱾ ᱩᱱ ᱠᱷᱚᱱ ᱟᱵᱚ ᱠᱤᱥᱠᱩ ᱢᱟᱱᱰᱤ ᱫᱚ ᱵᱟᱵᱚᱱ ᱵᱟᱯᱞᱟᱜᱼᱟ᱾"